ᱠᱳᱞᱠᱟᱛᱟ ᱵᱤᱜᱽ ᱵᱟᱡᱟᱨ᱾ ᱪᱚᱞᱚ ᱮᱱᱴᱨᱤ ᱧᱚᱜ ᱞᱮᱜᱮ ᱵᱚᱱ᱾ ᱵᱷᱟᱭ, ᱵᱷᱟᱭ, ᱚᱠᱚᱭᱟ ᱵᱷᱟᱭ? ᱵᱚᱞᱚ ᱞᱮᱱ ᱜᱮ ᱱᱟᱦᱟᱜ ᱵᱚᱱ᱾ ᱟᱱᱫᱟᱨ ᱜᱷᱩᱥᱚ᱾ ᱱᱚᱰᱮ ᱫᱚ ᱠᱩᱲᱤ ᱠᱚᱠᱚ ᱵᱚᱞᱚ ᱠᱚᱜᱼᱟ ᱱᱟᱦᱟᱜ ᱯᱩᱨᱟᱹ᱾ ᱪᱮᱫ ᱮᱢ ᱤᱫᱤᱭᱟ? ᱯᱩᱨᱟᱹ ᱠᱚᱰᱟ ᱠᱟᱱᱟ᱾ ᱱᱚᱛᱮ ᱱᱚᱝᱠᱟ ᱨᱟᱭᱤᱴ ᱥᱟᱭᱤᱰ᱾ ᱡᱚᱡᱚᱢ ᱯᱟᱥᱴᱟ᱾ ᱵᱤᱜᱽ ᱵᱟᱡᱟᱨ ᱥᱳᱨᱩᱢ, ᱠᱳᱞᱠᱟᱛᱟ ᱨᱤᱴᱮᱞᱤᱝ᱾ ᱨᱤᱴᱮᱞᱤᱝ ᱢᱤᱱᱥ ᱱᱚᱜᱼᱚᱭ ᱱᱚᱣᱟ, ᱵᱩᱡᱷᱟᱹᱣ? ᱵᱩᱡᱷᱟᱹᱣ ᱱᱟ ᱯᱮ ᱪᱮ? ᱢᱮᱠᱥᱤᱢᱟᱢ ᱨᱤᱴᱮᱞ ᱯᱨᱟᱭᱤᱥ ᱫᱚ ᱦᱩᱭᱩᱜ ᱠᱟᱱᱟ, ᱚᱱᱟ ᱛᱮᱜᱮ ᱟᱹᱠᱷᱨᱤᱧᱚᱜᱼᱟ᱾ MRP ᱚᱱᱠᱟ ᱛᱟᱦᱮᱱᱟ, MRP price ᱱᱟᱦᱟᱜ, ᱦᱮᱸ ᱪᱮ? ᱟᱨ ᱱᱚᱝᱠᱟ ᱠᱚ ᱦᱟᱴ ᱟᱠᱟᱜᱼᱟ᱾ ᱚᱱᱞᱤ ᱵᱤᱜᱽ ᱵᱟᱡᱟᱨ᱾ ᱱᱚᱣᱟ ᱥᱚᱢᱚᱭ ᱛᱟᱦᱮᱱ, ᱚᱱᱟ ᱛᱟᱦᱮᱸ ᱠᱟᱱᱟ ᱪᱮ ᱵᱟᱝᱟ? ᱚᱱᱟ ᱥᱚᱢᱚᱭ ᱠᱚᱢ ᱩᱭᱦᱟᱹᱨᱟ ᱪᱮ ᱟᱹᱰᱤ ᱠᱷᱟᱨᱟᱯ ᱮᱢ ᱵᱩᱡᱷᱟᱹᱣᱟ᱾ ᱱᱚᱜᱼᱚᱭ ᱫᱚᱠᱟᱱ, ᱱᱚᱣᱟ ᱦᱚᱸ ᱜᱷᱩᱲᱤ ᱫᱚᱠᱟᱱ, ᱜᱷᱩᱲᱤ ᱥᱴᱟᱭᱤᱞ ᱥᱴᱟᱭᱤᱞᱟᱜ᱾ ᱱᱚᱰᱮ ᱫᱚ ᱩᱛᱩ ᱵᱩᱞᱩᱝᱟᱜ, ᱟᱨ ᱱᱚᱰᱮ ᱫᱚ ᱫᱚᱛᱚ 100 ᱴᱟᱠᱟ, 100 ᱴᱟᱠᱟ ᱫᱚᱛᱚ, 100 ᱴᱟᱠᱟ ᱫᱚᱛᱚ ᱴᱷᱚᱱ ᱴᱷᱚᱱ᱾ ᱱᱚᱣᱟ 150 ᱴᱟᱠᱟ ᱯᱮᱱᱴ, 150 ᱴᱟᱠᱟ ᱯᱮᱱᱴ᱾ ᱱᱚᱛᱮ ᱢᱟ ᱠᱩᱲᱤᱭᱟᱜ ᱠᱟᱱᱟ ᱱᱟᱦᱟᱜ, ᱠᱩᱲᱤ ᱠᱚᱲᱟ ᱡᱚᱛᱚ᱾ ᱟᱨ ᱱᱚᱰᱮ ᱫᱚ ᱱᱟᱦᱟᱜ ᱪᱮᱫ ᱭᱟ? ᱟᱹᱪᱩᱨ ᱧᱚᱜ ᱞᱟᱹᱜᱤᱫ ᱞᱟᱝ ᱜᱳᱞ ᱜᱳᱞ᱾ ᱟᱨ ᱠᱩᱲᱤ ᱠᱚ ᱱᱚᱰᱮ ᱱᱟᱦᱟᱜ ᱠᱚ ᱛᱟᱺᱜᱤ ᱠᱟᱠᱚᱣᱟ ᱦᱤᱨᱳ ᱠᱚ ᱛᱟᱠᱚ, ᱵᱩᱡᱷᱟᱹᱣ? ᱱᱚᱣᱟ ᱨᱮ, ᱱᱚᱣᱟ ᱠᱚᱨᱮᱧ ᱠᱚᱞᱮᱡᱽ ᱟᱠᱟᱫ ᱪᱮ ᱮᱱᱠᱷᱟᱱᱤᱧ ᱴᱷᱤᱠᱟᱹ ᱠᱟᱜᱼᱟ, ᱵᱩᱡᱷᱟᱹᱣ? ᱟᱨ ᱥᱮᱛᱟ ᱞᱮᱠᱟ ᱞᱮ ᱫᱤᱱ ᱞᱮ ᱫᱟᱹᱲ ᱦᱤᱡᱩᱜ ᱛᱟᱦᱮᱱ ᱠᱚᱞᱮᱡᱽ ᱠᱷᱚᱱ, ᱵᱟᱝᱟ, ᱢᱮᱥ ᱨᱮ, ᱢᱮᱥ ᱠᱷᱚᱱ᱾ ᱫᱮᱞᱟ ᱚᱱᱛᱮ ᱵᱤᱜᱽ ᱵᱟᱡᱟᱨ ᱥᱮᱫ ᱵᱚᱱ ᱪᱟᱞᱟᱣ ᱧᱚᱜ ᱞᱮᱱ ᱜᱮ, ᱦᱮᱸ ᱥᱮ᱾ ᱫᱟᱜ ᱵᱟᱲᱟ ᱧᱚᱜᱮᱜᱼᱟ, ᱢᱤᱫᱴᱟᱝ ᱵᱟᱨᱭᱟ ᱫᱟᱜᱮᱜᱼᱟ, ᱚᱰᱚᱠ ᱨᱩᱣᱟᱹᱲ᱾ ᱠᱳᱞᱠᱟᱛᱟ ᱢᱟᱨᱠᱮᱴ ᱴᱷᱟᱹᱨᱩ ᱚᱰᱚᱠ, ᱟᱨ ᱦᱚᱲ ᱢᱟ ᱦᱚᱲ᱾ ᱱᱚᱰᱮᱭᱟᱜ ᱴᱷᱤᱠ ᱜᱮᱭᱟ ᱫᱟᱫᱟ, ᱴᱷᱤᱠ ᱨᱮᱴ, 100 ᱴᱟᱠᱟ᱾ ᱜᱤᱫᱽᱨᱟᱹ ᱦᱚᱸ ᱵᱟᱹᱱᱩᱜ ᱠᱚᱣᱟ᱾